ᱡᱚᱦᱟᱨ ᱜᱮ᱾ ᱟᱹᱞᱤᱧ ᱱᱚᱣᱟ ᱵᱟᱦᱟᱜᱟᱲ ᱵᱤᱫᱩ ᱪᱟᱸᱫᱟᱱ ᱡᱟᱦᱮᱨ ᱜᱟᱲ ᱨᱤᱱ ᱟᱹᱛᱩ ᱨᱤᱱ ᱢᱟᱹᱡᱷᱤ ᱵᱟᱵᱟ ᱠᱟᱱᱟᱞᱤᱧ᱾ ᱟᱹᱞᱤᱧᱟᱜ ᱧᱩᱛᱩᱢ ᱫᱚ ᱥᱩᱱᱤᱞ ᱠᱤᱥᱠᱩ᱾ ᱦᱳᱭ᱾ ᱛᱚ ᱡᱟᱭᱦᱳᱠ ᱜᱚᱢᱠᱮ, ᱟᱭᱢᱟ ᱥᱟᱨᱦᱟᱣ᱾ ᱛᱚ ᱱᱩᱭ ᱥᱩᱱᱤᱞ ᱠᱤᱥᱠᱩ ᱜᱚᱢᱠᱮ ᱵᱚᱱ ᱧᱮᱞ ᱟᱠᱟᱫᱮᱭᱟ, ᱡᱟᱦᱟᱸ ᱫᱚ ᱟᱹᱰᱤᱜᱟᱱ ᱚᱱᱚᱞᱤᱭᱟᱹ ᱠᱚ ᱚᱞ ᱛᱟᱵᱚᱱᱟ, ᱢᱮᱱᱠᱷᱟᱱ ᱱᱩᱭ ᱦᱚᱸ ᱡᱟᱣ ᱫᱤᱱ ᱞᱮᱠᱟᱜᱮ ᱛᱮᱦᱮᱧ ᱦᱚᱸ ᱟᱨᱦᱚᱸ ᱢᱤᱫ ᱥᱟᱸᱫᱮᱥ ᱮ ᱥᱚᱫᱚᱨ ᱟᱵᱚᱱ ᱞᱟᱹᱜᱤᱫ, ᱡᱟᱦᱟᱸ ᱫᱚ ᱫᱤᱥᱚᱢ ᱡᱟᱠ ᱨᱮ ᱱᱤᱛᱚᱜ ᱵᱚᱱ ᱧᱮᱞᱮᱫᱼᱟ, ᱥᱳᱥᱟᱞ ᱢᱤᱰᱤᱭᱟ ᱨᱮ ᱜᱩᱨᱞᱟᱹᱜ ᱠᱟᱱ ᱛᱟᱦᱮᱸ ᱱᱩᱭᱟᱜ ᱠᱟᱛᱷᱟ ᱠᱚ᱾ ᱢᱮᱱᱠᱷᱟᱱ ᱛᱮᱦᱮᱧ ᱪᱮᱫ ᱮ ᱥᱚᱫᱚᱨ ᱟᱵᱚᱱᱟ, ᱟᱵᱚ ᱠᱚ ᱛᱟᱞᱟᱨᱮ ᱥᱮᱴᱮᱨ ᱟᱠᱟᱱᱟ, ᱪᱮᱫ ᱮ ᱢᱮᱱ ᱞᱟᱹᱜᱤᱫᱚᱜ ᱠᱟᱱᱟ? ᱦᱮᱸ, ᱡᱚᱦᱟᱨ ᱜᱮ᱾ ᱟᱫᱚ ᱢᱮᱱ ᱛᱮᱱᱟᱜ ᱫᱚ ᱱᱚᱣᱟ ᱠᱟᱱᱟ, ᱫᱷᱚᱨᱚᱢ ᱢᱟ ᱛᱚᱵᱮ ᱨᱮᱯᱮᱡ ᱨᱟᱯᱟᱪᱟᱜ ᱠᱟᱱᱟ ᱟᱵᱚ ᱥᱟᱱᱛᱟᱲ ᱠᱚᱜᱮ, ᱟᱨᱦᱚᱸ ᱚᱱᱟ ᱵᱷᱤᱛᱤᱨ ᱨᱮ ᱟᱨᱦᱚᱸ ᱮᱴᱟᱜ ᱡᱟᱹᱛ ᱠᱚᱦᱚᱸ ᱠᱚ, ᱢᱩᱰᱟᱹ ᱢᱟᱦᱟᱨᱟ ᱠᱚᱦᱚᱸ ᱠᱚ ᱢᱮᱥᱟ ᱟᱠᱟᱱᱟ ᱟᱹᱫᱤᱵᱟᱹᱥᱤ ᱜᱟᱛᱟᱠ ᱨᱮ᱾ ᱚᱱᱟ ᱠᱷᱟᱹᱛᱤᱨ ᱛᱮ ᱩᱱᱠᱩ ᱡᱟᱦᱟᱸ ᱠᱚ ᱢᱮᱥᱟ ᱟᱠᱟᱱ ᱨᱮᱦᱚᱸ, ᱢᱮᱱᱠᱷᱟᱱ ᱩᱱᱠᱩ ᱫᱚ ᱫᱷᱚᱨᱚᱢ ᱟᱛᱮ ᱵᱟᱠᱚ ᱨᱚᱲᱮᱫᱼᱟ᱾ ᱥᱩᱫᱷᱩ ᱟᱵᱚ ᱟᱵᱚ ᱵᱷᱤᱛᱤᱨ ᱨᱮ, ᱡᱟᱦᱟᱸ ᱥᱟᱱᱛᱟᱲ ᱠᱚ ᱢᱩᱫᱽᱨᱮ ᱡᱟᱦᱟᱸᱭ ᱢᱩᱨᱢᱩ, ᱦᱮᱢᱵᱨᱚᱢ, ᱠᱤᱥᱠᱩ, ᱱᱩᱠᱩ ᱠᱚ ᱵᱷᱤᱛᱤᱨ ᱨᱮᱜᱮ ᱟᱵᱚ ᱵᱚ ᱨᱮᱯᱮᱡ ᱠᱟᱱᱟ, ᱥᱟᱹᱨᱤ ᱟᱨ ᱥᱟᱨᱱᱟ᱾ ᱨᱮᱯᱮᱡ ᱫᱚ ᱵᱟᱝᱟ, ᱛᱟᱯᱟᱢ ᱜᱚᱯᱚᱡ ᱠᱟᱱᱟ ᱵᱚ᱾ ᱟᱫᱚ ᱚᱱᱟ ᱠᱷᱟᱹᱛᱤᱨ ᱛᱮᱜᱮ ᱢᱤᱫᱴᱟᱝ ᱚᱱᱚᱬᱦᱮ ᱞᱤᱧ ᱜᱟᱵᱟᱱ ᱟᱠᱟᱫᱼᱟ᱾ ᱟᱫᱚ ᱛᱤᱱᱟᱹᱜ ᱪᱮᱦᱨᱟ ᱟᱠᱟᱱᱟ ᱦᱟᱸᱜ, ᱢᱟ ᱟᱫᱚ ᱟᱸᱡᱚᱢ ᱥᱟᱸᱜᱮ ᱠᱟᱜ ᱛᱟᱵᱚᱱ ᱯᱮ ᱥᱟᱱᱟᱢ ᱫᱤᱥᱚᱢ ᱦᱚᱲ ᱠᱚᱛᱮ᱾ ᱟᱫᱚ ᱚᱱᱚᱬᱦᱮ ᱞᱤᱧ ᱞᱟᱹᱭᱮᱫᱼᱟ᱾ ᱚᱱᱚᱬᱦᱮ ᱧᱩᱛᱩᱢ ᱫᱚ ᱫᱷᱚᱨᱚᱢ ᱜᱮ ᱵᱟᱢ ᱪᱤᱠᱟᱹᱭ, ᱡᱩᱫᱤ ᱵᱚᱸᱜᱟ ᱵᱩᱨᱩ ᱜᱮ ᱵᱟᱢ ᱴᱷᱤᱠᱟᱹᱭ᱾ ᱚᱱᱚᱬᱦᱮ ᱧᱩᱛᱩᱢ ᱫᱷᱚᱨᱚᱢ ᱜᱮ ᱵᱟᱢ ᱪᱤᱠᱟᱹᱭ, ᱡᱩᱫᱤ ᱵᱚᱸᱜᱟ ᱵᱩᱨᱩ ᱜᱮ ᱵᱟᱢ ᱴᱷᱤᱠᱟᱹᱭ᱾ ᱱᱚᱣᱟ ᱥᱤᱧ ᱚᱛ ᱫᱤᱥᱚᱢ ᱨᱮᱱᱟᱜ ᱜᱚᱴᱟ ᱯᱟᱲᱟ, ᱠᱷᱮᱨᱣᱟᱞ ᱟᱹᱛᱩ ᱴᱚᱞᱟ, ᱫᱷᱚᱨᱚᱢ ᱟᱛᱮ ᱵᱚ ᱨᱮᱯᱮᱡ ᱨᱟᱯᱟᱪᱟᱜ ᱠᱟᱱᱟ ᱟᱵᱚ ᱡᱷᱚᱛᱚ᱾ ᱦᱟᱭ ᱨᱮ ᱡᱷᱚᱛᱚ ᱜᱮ ᱢᱟᱹᱡᱷᱤ ᱦᱚᱯᱚᱱ, ᱞᱟᱹᱭ ᱟᱹᱪᱩᱨᱟᱵᱚ ᱟᱵᱚ ᱜᱚᱴᱟ, ᱯᱨᱟᱠᱨᱤᱛᱤᱠ ᱯᱩᱡᱟᱹᱨᱤ ᱠᱟᱱᱟ ᱵᱚ᱾ ᱦᱚᱲ ᱟᱸᱡᱚᱢ ᱦᱚᱪᱚ ᱠᱟᱛᱷᱟ, ᱫᱤᱱᱟᱹᱢ ᱵᱚ ᱟᱸᱡᱚᱢ ᱦᱚᱪᱚ ᱠᱟᱠᱚ᱾ ᱵᱚᱸᱜᱟ ᱵᱩᱨᱩ ᱥᱮᱵᱟ ᱥᱮᱨᱣᱟ ᱠᱟᱛᱷᱟ ᱛᱚᱵᱮ ᱪᱮᱫᱟᱜ ᱵᱟᱵᱚ ᱞᱟᱹᱭᱟ ᱠᱚ? ᱞᱟᱹᱭ ᱫᱚᱠᱚ ᱞᱟᱹᱭ ᱜᱮ ᱮᱠᱷᱮᱱ ᱢᱤᱫ ᱵᱟᱨ ᱜᱩᱨᱩ ᱠᱚ᱾ ᱩᱱᱠᱩᱣᱟᱜ ᱢᱚᱪᱟ ᱠᱷᱚᱱ ᱢᱟ ᱥᱚᱫᱚᱨᱚᱜᱼᱟ ᱠᱚ ᱮᱠᱷᱮᱱ ᱴᱷᱟᱹᱠᱩᱨ ᱴᱷᱟᱹᱠᱨᱟᱹᱱ ᱯᱨᱚᱵᱷᱩ ᱦᱚᱨᱤ ᱞᱮᱠᱟᱱ ᱡᱷᱚᱛᱚ ᱵᱚᱸᱜᱟ ᱠᱚ᱾ ᱚᱠᱟ ᱜᱟᱲ ᱨᱮ ᱢᱮᱱᱟᱜ ᱛᱟᱠᱚ ᱱᱩᱠᱩ ᱵᱚᱸᱜᱟ ᱦᱟᱜ ᱴᱷᱟᱶ ᱠᱚ? ᱢᱟᱥᱮ ᱚᱠᱟ ᱠᱷᱚᱸᱲ ᱨᱮ? ᱢᱟᱹᱡᱷᱤ, ᱜᱚᱰᱮᱛ, ᱱᱟᱭᱠᱮ, ᱡᱚᱜᱽ ᱢᱟᱹᱡᱷᱤ, ᱯᱟᱨᱟᱱᱤᱠ, ᱠᱩᱰᱟᱹᱢ ᱱᱟᱭᱠᱮ, ᱱᱩᱠᱩ ᱠᱚᱢᱟ ᱡᱷᱚᱛᱚ ᱜᱮ ᱛᱚᱵᱚᱱ ᱵᱟᱲᱟᱭ ᱠᱚ᱾ ᱛᱚᱵᱮ ᱜᱩᱨᱩ ᱠᱚᱫᱚ ᱥᱟᱶᱛᱟ ᱛᱟᱞᱟ ᱚᱠᱟᱨᱮ ᱴᱷᱟᱶ ᱛᱟᱠᱚ ᱫᱚ? ᱡᱟᱦᱮᱨ ᱜᱟᱲ ᱨᱮᱢᱟᱧ ᱵᱟᱲᱟᱭ ᱤᱧ ᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱩᱱᱠᱩ ᱧᱩᱛᱩᱢ ᱵᱚᱸᱜᱟ ᱵᱩᱨᱩ ᱧᱩᱢ ᱦᱟᱞᱟᱝ ᱠᱟᱛᱮ ᱥᱮᱵᱟ ᱠᱟᱱᱟ ᱠᱚ ᱱᱤᱛ ᱨᱤᱱ ᱡᱟᱦᱮᱨ ᱵᱚᱸᱜᱟ ᱥᱟᱱᱛᱟᱲ ᱠᱚᱫᱚ ᱮᱴᱟᱜ ᱵᱚᱸᱜᱟ ᱠᱚ᱾ ᱜᱩᱡᱩᱜ ᱞᱮᱠᱟᱢ ᱵᱩᱡᱷᱟᱹᱣ, ᱟᱫᱚ ᱫᱷᱚᱨᱚᱢ ᱜᱮᱛᱚᱢ ᱯᱟᱸᱡᱟ᱾ ᱫᱷᱚᱨᱚᱢ ᱜᱮ ᱵᱟᱢ ᱪᱤᱠᱟᱹᱭ, ᱡᱩᱫᱤ ᱵᱚᱸᱜᱟ ᱵᱩᱨᱩ ᱜᱮ ᱵᱟᱢ ᱛᱚ ᱡᱟᱭᱦᱳᱠ, ᱥᱟᱱᱟᱢ